ᱥᱟᱱᱟᱢ ᱠᱚ ᱡᱚᱦᱟᱨ᱾ ᱛᱮᱦᱮᱧᱟᱜ ᱱᱚᱣᱟ ᱵᱷᱤᱰᱤᱭᱳ ᱫᱚ ᱱᱟᱥᱮᱭᱟᱜ ᱟᱞᱟᱜᱽ ᱴᱟᱭᱤᱯ ᱨᱮᱱᱟᱜ ᱦᱩᱭᱩᱜ ᱞᱟᱹᱜᱤᱫ, ᱪᱮᱫᱟᱜ ᱡᱮ ᱛᱮᱦᱮᱧᱟᱜ ᱱᱚᱣᱟ ᱵᱷᱤᱰᱤᱭᱳ ᱛᱟᱞᱟᱛᱮ ᱥᱟᱱᱛᱟᱲ ᱥᱚᱢᱟᱡᱽ ᱨᱮᱱ ᱡᱟᱦᱟᱸ ᱛᱤᱱᱟᱹᱜ ᱦᱚᱲ ᱢᱮᱱᱟᱜ ᱠᱚᱣᱟ ᱥᱮ ᱮᱢᱯᱤ, ᱮᱢᱮᱞᱮ, ᱢᱚᱱᱛᱨᱤ, ᱢᱟᱹᱡᱷᱤ, ᱢᱚᱬᱮ ᱦᱚᱲ ᱦᱮᱱᱟᱜ ᱠᱚᱣᱟ, ᱩᱱᱠᱩ ᱪᱮᱛᱟᱱ ᱨᱮ ᱢᱤᱫᱴᱟᱝ ᱨᱤᱥᱟᱨᱪ ᱞᱮᱠᱟᱛᱮ ᱡᱮ ᱛᱮᱦᱮᱧᱟᱜ ᱱᱚᱣᱟ ᱵᱷᱤᱰᱤᱭᱳ ᱨᱮᱫᱚ ᱠᱩᱠᱞᱤ ᱢᱮᱱᱟᱜᱼᱟ ᱟᱨ ᱯᱩᱱᱭᱟ ᱚᱯᱥᱮᱱ ᱢᱮᱱᱟᱜᱼᱟ, ᱮ ᱵᱤ ᱥᱤ ᱰᱤ ᱠᱟᱛᱮ᱾ ᱟᱫᱚ ᱚᱱᱟ ᱮ ᱵᱤ ᱥᱤ ᱰᱤ ᱨᱮ ᱚᱠᱟᱴᱟᱜ ᱥᱟᱹᱨᱤᱭᱟ, ᱚᱱᱟᱴᱟᱜ ᱠᱚᱢᱮᱱᱴ ᱠᱟᱛᱮ ᱯᱮ ᱞᱟᱹᱭ ᱫᱟᱲᱮᱭᱟᱜᱼᱟ, ᱡᱩᱫᱤ ᱟᱯᱮ ᱯᱮ ᱤᱪᱪᱷᱟᱹᱭᱟ᱾ ᱛᱚ ᱞᱟᱛᱟᱨ ᱨᱮ ᱚᱞ ᱟᱠᱟᱱᱟ ᱠᱩᱠᱞᱤ ᱠᱚ ᱨᱮᱭᱟᱜ ᱯᱩᱱᱭᱟ ᱚᱯᱥᱮᱱ, ᱮ ᱵᱤ ᱥᱤ ᱰᱤ, ᱟᱨ ᱚᱱᱟ ᱠᱚ ᱚᱯᱥᱮᱱ ᱢᱩᱫᱽᱨᱮ ᱢᱤᱫᱴᱟᱝ ᱥᱟᱹᱦᱤ ᱚᱯᱥᱮᱱ ᱩᱨᱩᱢ ᱦᱩᱭᱩᱜᱼᱟ᱾ ᱢᱟ ᱟᱫᱚ ᱥᱟᱱᱟᱢ ᱠᱚ ᱡᱚᱦᱟᱨ, ᱛᱮᱦᱮᱧᱟᱜ ᱱᱚᱣᱟ ᱵᱷᱤᱰᱤᱭᱳᱧ ᱮᱦᱚᱵᱮᱫ ᱠᱟᱱᱟ᱾ 1 ᱱᱟᱢᱵᱟᱨ ᱠᱩᱠᱞᱤ ᱫᱚ ᱦᱩᱭᱩᱜ ᱠᱟᱱᱟ, ᱥᱚᱢᱟᱡᱽ ᱵᱟᱧᱪᱟᱣ ᱢᱟᱱᱮ ᱫᱚ ᱪᱮᱫ ᱠᱟᱱᱟ? ᱮ, ᱦᱟᱺᱰᱤ ᱵᱚᱸᱜᱟ ᱵᱟᱧᱪᱟᱣ, ᱵᱤ, ᱨᱩᱢᱩᱜ ᱵᱟᱧᱪᱟᱣ, ᱥᱤ, ᱦᱟᱥᱟ ᱵᱷᱟᱥᱟ ᱫᱷᱚᱨᱚᱢ ᱵᱟᱧᱪᱟᱣ, ᱰᱤ, ᱢᱟᱱᱛᱟᱨ ᱡᱷᱟᱹᱨᱱᱤ ᱵᱟᱧᱪᱟᱣ᱾ ᱤᱱᱟᱹ ᱯᱚᱨ 2 ᱱᱟᱢᱵᱟᱨ ᱫᱚ ᱦᱩᱭᱩᱜ ᱠᱟᱱᱟ, ᱥᱟᱱᱛᱟᱲ ᱥᱟᱶᱛᱟ ᱪᱮᱫᱟᱜ ᱛᱟᱭᱚᱢ ᱟᱠᱟᱱᱟ? ᱮ, ᱴᱤᱵᱷᱤ ᱧᱮᱞᱛᱮ, ᱵᱤ, ᱚᱞᱚᱜ ᱯᱟᱲᱦᱟᱣ ᱛᱮ, ᱥᱤ, ᱦᱟᱺᱰᱤ ᱧᱩ ᱛᱮ, ᱰᱤ ᱫᱚ ᱦᱩᱭᱩᱜ ᱠᱟᱱᱟ ᱢᱳᱵᱟᱭᱤᱞ ᱯᱷᱳᱱ ᱛᱮ᱾ 3 ᱱᱟᱢᱵᱟᱨ ᱚᱯᱥᱮᱱ, ᱥᱟᱱᱛᱟᱲ ᱥᱟᱶᱛᱟ ᱨᱮᱱ ᱦᱮᱰ ᱢᱟᱥᱴᱟᱨ ᱫᱚᱠᱚ ᱚᱠᱚᱭ ᱠᱟᱱᱟ? ᱮ, ᱰᱟᱹᱝᱨᱤ ᱜᱩᱯᱤ ᱦᱚᱲ, ᱵᱤ, ᱢᱮᱨᱚᱢ ᱜᱩᱯᱤ ᱦᱚᱲ, ᱥᱤ, ᱢᱟᱹᱡᱷᱤ ᱵᱟᱵᱟ ᱠᱚ ᱟᱨ ᱢᱚᱬᱮ ᱦᱚᱲ ᱠᱚ, ᱰᱤ ᱫᱚ ᱦᱩᱭᱩᱜ ᱠᱟᱱᱟ ᱠᱟᱰᱟ ᱜᱩᱯᱤ ᱦᱚᱲ᱾ 4, ᱢᱟᱹᱡᱷᱤ ᱵᱟᱵᱟ ᱠᱚ ᱥᱚᱢᱟᱡᱽ ᱵᱟᱧᱪᱟᱣ ᱞᱟᱹᱜᱤᱫ ᱪᱮᱫ ᱠᱚᱠᱚ ᱠᱟᱹᱢᱤ ᱠᱟᱱᱟ? ᱮ, ᱥᱟᱨᱱᱟ ᱫᱷᱚᱨᱚᱢ ᱠᱚᱞᱚᱢ ᱠᱳᱰ ᱠᱚ ᱠᱷᱚᱡᱽ ᱠᱟᱱᱟ, ᱵᱤ, ᱥᱟᱱᱛᱟᱞᱤ ᱨᱟᱡᱽ ᱵᱷᱟᱥᱟ ᱠᱚ ᱠᱷᱚᱡᱽ ᱠᱟᱱᱟ, ᱥᱤ, ᱦᱚᱲ ᱠᱚ ᱰᱟᱸᱰᱚᱢᱮᱫ ᱠᱚᱣᱟ, ᱰᱤ, ᱚᱞ ᱪᱤᱠᱤ ᱠᱚ ᱯᱟᱥᱱᱟᱣᱮᱫ ᱠᱟᱱᱟ᱾ ᱤᱱᱟᱹ ᱯᱚᱨ ᱦᱩᱭᱩᱜ ᱠᱟᱱᱟ 5 ᱱᱟᱢᱵᱟᱨ ᱠᱚᱥᱪᱮᱱ, ᱥᱟᱱᱛᱟᱞ ᱢᱟᱹᱡᱷᱤ ᱥᱚᱥᱟᱥᱚᱱ ᱵᱮᱵᱚᱥᱛᱟ ᱪᱮᱫ ᱠᱚᱭ ᱠᱟᱹᱢᱤ ᱠᱟᱱᱟ? ᱮ, ᱥᱚᱢᱟᱡᱽ ᱵᱟᱧᱪᱟᱣ, ᱵᱤ, ᱫᱷᱚᱨᱚᱢ ᱵᱟᱧᱪᱟᱣ, ᱥᱤ, ᱥᱩᱱᱩᱢ ᱪᱟᱣᱞᱮ ᱯᱟᱸᱡᱟ, ᱰᱤ, ᱦᱟᱥᱟ ᱵᱷᱟᱥᱟ ᱵᱟᱧᱪᱟᱣ᱾ 6 ᱱᱟᱢᱵᱟᱨ, ᱥᱟᱱᱛᱟᱲ ᱥᱚᱢᱟᱡᱽ ᱵᱟᱧᱪᱟᱣᱚᱜᱼᱟ ᱪᱤᱠᱟᱹᱛᱮ? ᱮ, ᱦᱚᱲ ᱰᱟᱸᱰᱚᱢ ᱛᱮ, ᱵᱤ, ᱦᱟᱺᱰᱤ ᱵᱚᱸᱜᱟ ᱛᱮ, ᱥᱤ, ᱨᱟᱡᱽᱱᱤᱛᱤ ᱛᱮ, ᱰᱤ, ᱫᱚᱨᱵᱟᱨ ᱛᱮ᱾ 7 ᱱᱟᱢᱵᱟᱨ, ᱟᱹᱫᱤᱵᱟᱹᱥᱤ ᱵᱷᱟᱥᱟ ᱫᱷᱚᱨᱚᱢ ᱵᱟᱧᱪᱟᱣᱚᱜᱼᱟ ᱪᱤᱠᱟᱹᱛᱮ? ᱜᱩᱨᱩ ᱜᱚᱢᱠᱮᱭᱟᱜ ᱥᱮᱨᱮᱧ ᱛᱮ, ᱵᱤ, ᱱᱚᱱ ᱯᱚᱞᱤᱴᱤᱠᱮᱞ ᱛᱮ, ᱥᱤ, ᱦᱟᱥᱟ ᱵᱷᱟᱥᱟ ᱫᱷᱚᱨᱚᱢ ᱨᱮᱭᱟᱜ ᱨᱟᱡᱽᱱᱤᱛᱤ ᱛᱮ, ᱰᱤ, ᱥᱤᱵᱩ ᱥᱚᱨᱮᱱ ᱨᱮᱱ ᱡᱚᱛᱚ ᱯᱚᱨᱤᱵᱟᱨ ᱦᱚᱲ ᱠᱚ ᱢᱚᱱᱛᱨᱤ ᱠᱚ ᱵᱮᱱᱟᱜ ᱢᱟ ᱚᱱᱟ ᱛᱟᱭᱚᱢ ᱛᱮ᱾ 8 ᱱᱚᱢᱵᱚᱨ, ᱦᱟᱥᱟ ᱵᱷᱟᱥᱟ ᱫᱷᱚᱨᱚᱢ ᱨᱮᱭᱟᱜ ᱚᱠᱚᱭ ᱱᱮᱛᱟᱭ ᱨᱟᱡᱽᱱᱤᱛᱤᱭᱮᱫᱟ? ᱮ ᱪᱟᱹᱢᱯᱟᱹᱭ ᱥᱚᱨᱮᱱ, ᱵᱤ ᱦᱮᱢᱚᱱᱛ ᱥᱚᱨᱮᱱ, ᱥᱤ ᱥᱟᱞᱠᱷᱟᱱ ᱢᱩᱨᱢᱩ, ᱰᱤ ᱵᱟᱹᱵᱩᱞᱟᱞ ᱢᱟᱨᱟᱱᱰᱤ᱾ ᱨᱟᱡᱽᱱᱤᱛᱤ ᱛᱮ ᱪᱮᱫ ᱠᱚ ᱧᱟᱢᱚᱜᱼᱟ? ᱮ ᱦᱟᱺᱰᱤ ᱯᱟᱹᱣᱨᱟᱹ ᱟᱨ ᱪᱟᱠᱷᱱᱟ, ᱵᱤ ᱵᱷᱳᱴ ᱵᱚᱫᱚᱞ ᱛᱮ ᱴᱟᱠᱟ, ᱥᱤ ᱦᱟᱥᱟ ᱵᱷᱟᱥᱟ ᱯᱮᱦᱪᱟᱱ ᱢᱟᱱ ᱥᱚᱱᱢᱟᱱ, ᱰᱤ ᱯᱷᱩᱴᱵᱚᱞ ᱟᱨ ᱡᱟᱹᱨᱥᱤ᱾ 10, ᱟᱹᱫᱤᱵᱟᱹᱥᱤ ᱠᱚ ᱞᱟᱹᱜᱤᱫ ᱨᱟᱡᱽᱱᱤᱛᱤ ᱫᱚ ᱪᱮᱫ ᱠᱟᱱᱟ? ᱮ ᱦᱚᱠ ᱟᱨ ᱚᱫᱷᱤᱠᱟᱨ, ᱵᱤ ᱦᱟᱥᱟ ᱵᱷᱟᱥᱟ ᱟᱨ ᱫᱷᱚᱨᱚᱢ, ᱥᱤ ᱦᱟᱺᱰᱤ ᱯᱟᱹᱣᱨᱟᱹ ᱟᱨ ᱪᱟᱠᱷᱱᱟ, ᱰᱤ ᱟᱵᱚ ᱫᱚ ᱵᱟᱵᱚ ᱨᱟᱡᱽᱱᱤᱛᱤᱭᱟ᱾ 11, ᱫᱷᱚᱨᱚᱢ ᱫᱚ ᱪᱮᱫ ᱠᱟᱱᱟ? ᱮ ᱥᱤᱸᱫᱩᱨ ᱴᱤᱰᱟᱹᱜ, ᱵᱤ ᱦᱟᱺᱰᱤ ᱪᱚᱰᱚᱨ, ᱥᱤ ᱡᱩᱢᱤᱫᱚᱜ ᱞᱟᱹᱜᱤᱫ, ᱰᱤ ᱫᱷᱚᱨᱚᱢ ᱧᱩᱛᱩᱢ ᱛᱮ ᱦᱟᱺᱰᱤ ᱧᱩ᱾ 12, ᱥᱟᱱᱛᱟᱲ ᱥᱚᱢᱟᱡᱽ ᱪᱤᱠᱟᱹᱛᱮ ᱞᱟᱦᱟᱜᱼᱟ? ᱮ ᱦᱟᱺᱰᱤ ᱪᱚᱰᱚᱨ ᱟᱨ ᱥᱤᱠᱠᱷᱟ ᱛᱮ, ᱵᱤ ᱱᱚᱱ ᱯᱚᱞᱤᱴᱤᱠᱮᱞ ᱟᱨ ᱥᱤᱠᱠᱷᱟ ᱛᱮ, ᱥᱤ ᱡᱩᱢᱤᱫ ᱟᱨ ᱨᱟᱡᱽᱱᱤᱛᱤ ᱛᱮ, ᱰᱤ ᱥᱨᱤᱯ ᱠᱟᱹᱢᱤ ᱡᱚᱢ ᱛᱮ, ᱱᱩᱠᱨᱤ ᱛᱮ᱾ 13 ᱱᱚᱢᱵᱚᱨ, ᱟᱹᱫᱤᱵᱟᱹᱥᱤ ᱱᱤᱛᱚᱜ ᱟᱫᱚᱜ ᱵᱟᱹᱥᱤ ᱪᱮᱫᱟᱜ ᱠᱚ ᱵᱮᱱᱟᱣ ᱟᱠᱟᱱᱟ? ᱮ ᱚᱞ ᱯᱟᱲᱦᱟᱣ ᱵᱟᱝᱛᱮ, ᱵᱤ ᱱᱩᱠᱨᱤ ᱪᱟᱹᱠᱨᱤ ᱠᱟᱱᱛᱮ, ᱥᱤ ᱥᱮᱫᱟᱭᱟᱜ ᱡᱩᱜᱽ ᱨᱮ ᱛᱟᱦᱮᱱ ᱛᱮ, ᱰᱤ ᱮᱱᱮᱡ ᱥᱮᱨᱮᱧ ᱵᱚ ᱵᱟᱹᱜᱤᱭᱮᱫ ᱛᱮ᱾ 14, ᱨᱟᱡᱽᱱᱤᱛᱤ ᱜᱟᱱᱫᱤ ᱪᱤᱡᱽ ᱦᱮ, ᱱᱚᱣᱟ ᱫᱚ ᱪᱮᱫ ᱞᱮᱠᱟᱱ ᱠᱟᱛᱷᱟ ᱠᱟᱱᱟ? ᱮ ᱟᱹᱰᱤ ᱱᱟᱯᱟᱭ ᱠᱟᱛᱷᱟ, ᱵᱤ ᱰᱤᱸᱜᱟᱹᱨ ᱠᱟᱛᱷᱟ, ᱥᱤ ᱟᱞᱳᱠᱛᱟᱱᱛᱨᱤᱠ ᱠᱟᱛᱷᱟ, ᱰᱤ ᱥᱟᱹᱨᱤ ᱠᱟᱛᱷᱟ᱾ 15, ᱟᱹᱫᱤᱵᱟᱹᱥᱤ ᱥᱚᱥᱟᱥᱚᱱ ᱵᱮᱵᱚᱥᱛᱷᱟ ᱜᱮ ᱟᱹᱫᱤᱵᱟᱹᱥᱤ ᱥᱚᱢᱟᱡᱽ ᱨᱮᱱ ᱫᱩᱥᱢᱟᱱ ᱠᱟᱱᱟᱭ ᱪᱤᱠᱟᱹᱛᱮ? ᱮ ᱵᱟᱯᱞᱟᱭ ᱯᱟᱨᱚᱢᱮᱫ ᱛᱮ, ᱵᱤ ᱪᱷᱟᱹᱴᱭᱟᱹᱨᱮ ᱯᱟᱨᱚᱢᱮᱫ ᱛᱮ, ᱥᱤ ᱰᱟᱹᱱ ᱯᱟᱸᱡᱟ ᱰᱟᱸᱰᱚᱢ ᱵᱟᱨᱚᱱᱮᱫ ᱛᱮ, ᱰᱤ ᱵᱷᱟᱸᱰᱟᱱᱮ ᱯᱟᱨᱚᱢᱮᱫ ᱛᱮ᱾ ᱢᱟ ᱟᱫᱚ ᱜᱟᱛᱮ ᱠᱚ, ᱛᱮᱦᱮᱧᱟᱜ ᱱᱚᱣᱟ ᱦᱩᱰᱤᱧ ᱢᱟᱪᱷᱟ ᱨᱤᱥᱟᱨᱪ ᱞᱮᱠᱟ ᱱᱚᱣᱟ ᱵᱷᱤᱰᱤᱭᱳ ᱛᱟᱞᱟᱛᱮ ᱵᱷᱤᱰᱤᱭᱳᱧ ᱵᱮᱱᱟᱣ ᱠᱮᱫᱟ᱾ ᱚᱵᱚᱥᱥᱳᱭ ᱫᱟᱲᱮᱭᱟᱜ ᱠᱷᱟᱡ ᱠᱚᱢᱮᱱᱴ ᱫᱟᱲᱮᱭᱟᱜ ᱯᱮ᱾ ᱢᱟ ᱥᱟᱱᱟᱢ ᱠᱚ ᱡᱚᱦᱟᱨ᱾